ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ 8/11/24 ᱢᱟᱹᱦᱤᱛ ᱥᱩᱠᱩᱨᱵᱟᱨ ᱦᱤᱞᱳᱜ ᱵᱚᱞᱟᱜᱚᱲ ᱵᱞᱚᱠ ᱵᱟᱨᱩᱭᱯᱟᱲᱟ ᱟᱛᱳ ᱨᱮ ᱩᱰᱩᱠ ᱵᱚᱞᱚᱱ ᱨᱟᱥᱛᱟ ᱥᱚᱢᱚᱥᱥᱟ ᱱᱤᱭᱮ ᱜᱟᱞᱢᱟᱨᱟᱣ ᱦᱩᱭᱱᱟ᱾ ᱥᱮᱴᱮᱨ ᱠᱚ ᱛᱟᱦᱮᱸ ᱠᱟᱱᱟ ᱡᱮᱞᱟ ᱯᱟᱨᱜᱟᱱᱟ ᱚᱢᱵᱚᱨᱚᱪᱚᱨᱚᱱ ᱦᱟᱸᱥᱫᱟ, ᱵᱚᱞᱟᱜᱚᱲ ᱢᱩᱞᱩᱠ ᱯᱟᱨᱜᱟᱱᱟ ᱠᱟᱞᱤᱪᱚᱨᱚᱱ ᱦᱮᱢᱵᱨᱚᱢ, ᱵᱚᱞᱟᱜᱚᱲ ᱯᱟᱨᱟᱱᱤᱠ ᱢᱟᱱᱤᱠ ᱢᱟᱱᱰᱤ, ᱜᱳᱞᱳᱠ ᱢᱩᱨᱢᱩ ᱮᱢᱟᱱ ᱠᱚ ᱛᱟᱦᱮᱸ ᱠᱟᱱᱟ᱾ ᱟᱨ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱧᱮᱞ ᱜᱚᱫ ᱞᱟᱹᱜᱤᱫ ᱫᱮᱞᱟ᱾ ᱯᱮ ᱯᱟᱲᱦᱟᱜ ᱜᱮᱭᱟ ᱥᱮ ᱵᱟᱝ? ᱯᱟᱲᱦᱟᱜ ᱠᱟᱱ ᱛᱟᱦᱮᱸᱫ ᱠᱚ᱾ ᱢᱤᱫᱴᱮᱱ ᱢᱟᱨᱟᱝ ᱠᱚ ᱵᱟᱹᱜᱤ ᱥᱟᱺᱜᱤᱧ ᱠᱟᱜᱼᱟ᱾ ᱛᱚᱵᱮ ᱡᱚᱵᱽᱫᱚ ᱫᱤᱱ ᱡᱚᱵᱽᱫᱚ ᱫᱚ ᱯᱮ ᱜᱮᱭᱟ, 2008 ᱥᱟᱞ ᱥᱮᱫ ᱟᱵᱚ ᱱᱤᱭᱟᱹ ᱵᱚᱞᱟᱜᱚᱲ ᱴᱩᱠᱩᱡ ᱠᱟᱭᱫᱟ ᱜᱮ ᱢᱮᱥᱟᱞᱟ ᱠᱟᱹᱴᱤᱡ ᱜᱚᱱᱰᱚᱜᱳᱞ ᱢᱮᱱᱟᱜᱼᱟ᱾ ᱟᱵᱚ ᱥᱤᱸᱜᱟᱹᱲᱟ ᱛᱟᱦᱮᱸ ᱠᱟᱱᱟ ᱥᱮ? ᱢᱮᱱᱟᱜ ᱠᱚᱣᱟ᱾ ᱤᱧ ᱡᱮ ᱡᱟᱦᱟᱸ ᱛᱤᱱᱟᱹᱜ ᱟᱹᱰᱤ ᱨᱚᱠᱚᱢ ᱨᱟᱡᱽᱱᱤᱛᱤ ᱠᱚ ᱵᱩᱡᱷᱟᱹᱣ ᱵᱚᱱᱟ ᱵᱷᱩᱞ ᱵᱷᱟᱞ᱾ ᱪᱮᱫᱠᱟ? ᱤᱧ ᱱᱚᱛᱮ ᱤᱧ ᱛᱤᱱᱟᱹᱜ ᱦᱚᱲ, ᱠᱟᱞᱤᱪᱚᱨᱚᱱ ᱢᱮᱱᱟᱭᱟ, ᱜᱳᱞᱳᱠ ᱢᱮᱱᱟᱭᱟ, ᱱᱩᱠᱤᱱ ᱜᱳᱞᱳᱠ ᱫᱟ ᱢᱮᱱᱟᱭᱟ, ᱵᱟ ᱦᱟᱹᱱᱤ ᱦᱟᱱᱛᱮ ᱢᱮᱱᱟᱭᱟ, ᱯᱨᱚᱥᱮᱱᱡᱤᱛ ᱢᱮᱱᱟᱭᱟ, ᱤᱧ ᱢᱮᱱᱟᱹᱧᱟ, ᱱᱩᱠᱩ ᱜᱚᱢᱠᱮ ᱛᱟᱠᱚ ᱡᱟᱦᱟᱸ ᱛᱤᱥ ᱦᱤᱞᱳᱜ ᱵᱷᱳᱴ ᱨᱮᱱᱟᱜ ᱡᱩᱫᱤ ᱦᱩᱭᱩᱜᱼᱟ, ᱱᱤᱡᱮ ᱡᱚᱱᱚᱢ ᱦᱩᱭᱩᱜ ᱛᱟᱠᱚᱣᱟ, ᱤᱧ ᱡᱩᱫᱤ ᱞᱟᱹᱭ ᱠᱷᱟᱱ, ᱤᱧ ᱦᱚᱸ ᱢᱮᱛᱟ ᱠᱚᱣᱟ᱾ ᱪᱮᱫᱟᱜ ᱥᱮ ᱟᱹᱰᱤ ᱦᱚᱲ ᱠᱚ ᱵᱩᱡᱷᱟᱹᱣ ᱵᱚᱱᱟ ᱡᱮ ᱨᱟᱡᱽᱱᱤᱛᱤ ᱫᱚ ᱟᱫᱚ ᱠᱤᱪᱷᱩ ᱵᱟᱝ ᱠᱟᱱᱟ᱾ ᱢᱟᱱᱮ NGO ᱟᱞᱟᱫᱟ ᱡᱤᱱᱤᱥ ᱠᱟᱱᱟ, ᱟᱨ ᱯᱚᱞᱤᱴᱤᱠᱥ ᱟᱞᱟᱫᱟ ᱡᱤᱱᱤᱥ ᱠᱟᱱᱟ᱾ ᱟᱫᱚ ᱱᱚᱜᱼᱚ ᱱᱚᱣᱟ ᱠᱚ ᱟᱵᱚ ᱫᱚ NGO᱾ ᱟᱵᱚ ᱱᱚᱜᱼᱚᱭ ᱱᱟ ᱵᱚᱱ ᱠᱟᱹᱢᱤ ᱠᱟᱱ ᱫᱚ, ᱟᱯᱮ ᱛᱤᱥᱚᱜ ᱯᱮ ᱮᱢ ᱦᱚᱴᱚ ᱠᱟᱜ ᱫᱚ, ᱚᱱᱟ ᱚᱱᱩᱥᱟᱨ ᱛᱮ ᱟᱞᱮ ᱚᱱᱟ ᱫᱚ ᱩᱭᱦᱟᱹᱨ ᱫᱚ ᱢᱮᱱᱟᱜ ᱜᱮᱭᱟ, ᱢᱮᱱᱠᱷᱟᱱ ᱱᱚᱜᱼᱚᱭ ᱡᱮ ᱯᱟᱨᱟᱵᱽ ᱠᱚ ᱯᱟᱲᱟᱜ ᱠᱟᱱᱟ, ᱦᱟᱱᱟ ᱱᱚᱣᱟ, ᱱᱚᱜᱼᱚᱭ ᱱᱟ ᱜᱟᱯᱟ ᱥᱮᱛᱟᱜ ᱞᱮᱱᱠᱷᱟᱱ ᱜᱮ ᱦᱟᱱᱮ ᱪᱟᱞᱟᱣ ᱦᱩᱭᱩᱜᱼᱟ ᱢᱤᱴᱤᱝ ᱢᱤᱫᱴᱷᱮᱱ᱾ ᱟᱫᱚ ᱱᱚᱜᱼᱚ ᱱᱚᱣᱟ ᱠᱚ ᱠᱷᱟᱹᱛᱤᱨ ᱟᱫᱚ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾